ᱤᱭᱩᱴᱩᱵᱽ ᱨᱮᱱ ᱥᱟᱱᱟᱢ ᱜᱟᱛᱮ ᱠᱚ᱾ ᱛᱮᱦᱮᱧ ᱫᱚᱵᱚᱱ ᱜᱟᱞᱢᱟᱨᱟᱣᱟ ᱡᱮ ᱵᱟᱦᱟ ᱵᱚᱸᱜᱟ ᱤᱫᱤ ᱠᱟᱛᱮᱫ ᱜᱟᱹᱠᱷᱩᱲᱤᱭᱟᱹ ᱠᱚᱣᱟᱜ ᱢᱚᱛᱟᱢᱚᱛ᱾ ᱱᱤᱭᱟᱹ ᱢᱟᱲᱟᱝ ᱵᱚᱱ ᱜᱟᱞᱢᱟᱨᱟᱣ ᱠᱟᱫᱟ ᱡᱮ ᱥᱚᱨᱦᱟᱭ ᱯᱚᱨᱚᱵᱽ ᱤᱫᱤ ᱠᱟᱛᱮᱫ ᱜᱟᱹᱠᱷᱩᱲᱤᱭᱟᱹ ᱠᱚᱣᱟᱜ ᱢᱚᱛᱟᱢᱚᱛ ᱵᱚᱱ ᱵᱟᱰᱟᱭ ᱠᱟᱫᱟ᱾ ᱛᱮᱦᱮᱧ ᱫᱚᱵᱚᱱ ᱜᱟᱞᱢᱟᱨᱟᱣᱟ ᱡᱮ ᱵᱟᱦᱟ ᱵᱚᱸᱜᱟ ᱤᱫᱤ ᱠᱟᱛᱮᱫ ᱜᱟᱹᱠᱷᱩᱲᱤᱭᱟᱹ ᱠᱚᱣᱟᱜ ᱢᱚᱛᱟᱢᱚᱛ, ᱢᱮᱱᱫᱚ ᱥᱟᱱᱛᱟᱲ ᱥᱟᱶᱛᱟ ᱨᱮᱱᱟᱜ ᱡᱟᱦᱟᱸ ᱢᱟᱨᱟᱝ ᱯᱚᱨᱚᱵᱽ ᱥᱚᱨᱦᱟᱭ, ᱚᱱᱟ ᱵᱚᱱ ᱜᱟᱞᱢᱟᱨᱟᱣ ᱠᱟᱫᱟ᱾ ᱟᱨ ᱛᱮᱦᱮᱧ ᱫᱚ ᱥᱟᱱᱛᱟᱲ ᱥᱟᱶᱛᱟ ᱨᱮᱱᱟᱜ ᱡᱟᱦᱟᱸ ᱫᱷᱚᱨᱚᱢ ᱟᱱᱟᱜ ᱯᱚᱨᱚᱵᱽ, ᱢᱮᱱᱫᱚ ᱵᱟᱦᱟ ᱵᱚᱸᱜᱟ, ᱚᱱᱟ ᱤᱫᱤ ᱠᱟᱛᱮᱫ ᱵᱚᱱ ᱜᱟᱞᱢᱟᱨᱟᱣᱟ᱾ ᱛᱚ ᱯᱳᱭᱞᱳ ᱨᱮᱜᱮ ᱱᱚᱰᱮ ᱵᱚᱱ ᱧᱮᱞ ᱮᱫᱟ ᱡᱮ ᱰᱚᱠᱴᱚᱨ ᱠᱨᱤᱥᱱᱚ ᱪᱚᱱᱫᱨᱚ ᱴᱩᱰᱩ ᱜᱚᱢᱠᱮᱭᱟᱜ ᱠᱟᱛᱷᱟ ᱞᱮᱠᱟᱛᱮ ᱪᱮᱫ ᱮ ᱢᱮᱱ ᱦᱚᱪᱚᱭᱮᱫᱟ ᱡᱮ ᱵᱟᱦᱟ ᱯᱚᱨᱚᱵᱽ ᱫᱚ ᱯᱷᱟᱹᱜᱩᱱ ᱪᱟᱸᱫᱚ ᱢᱩᱞᱩᱜ ᱠᱷᱚᱱ ᱠᱩᱱᱟᱹᱢᱤ ᱦᱟᱹᱵᱤᱡ ᱠᱚ ᱯᱚᱨᱚᱵᱚᱜᱼᱟ᱾ ᱱᱚᱣᱟ ᱫᱚ ᱪᱮᱫ ᱞᱮᱫᱟ? ᱥᱟᱱᱛᱟᱲᱤ ᱯᱟᱹᱨᱥᱤ ᱩᱱᱩᱨᱩᱢ ᱯᱩᱛᱷᱤ ᱨᱮ ᱟᱭᱟᱜ ᱡᱟᱦᱟᱸ, ᱚᱱᱟ ᱯᱩᱛᱷᱤ ᱨᱮ ᱱᱚᱣᱟ ᱠᱟᱛᱷᱟ ᱫᱚᱭ ᱢᱮᱱ ᱦᱚᱪᱚᱭᱮ ᱠᱟᱱᱟ᱾ ᱛᱚ ᱠᱨᱤᱥᱱᱚ ᱪᱚᱱᱫᱨᱚ ᱴᱩᱰᱩ ᱜᱚᱢᱠᱮᱭᱟᱜ ᱞᱮᱠᱟ ᱛᱮᱫᱚ ᱪᱮᱫ ᱞᱮᱫᱟᱭ ᱡᱮ ᱯᱷᱟᱹᱜᱩᱱ ᱪᱟᱸᱫᱚ ᱢᱩᱞᱩᱜ ᱠᱷᱚᱱ ᱠᱩᱱᱟᱹᱢᱤ ᱦᱟᱹᱵᱤᱡ ᱠᱚ ᱯᱚᱨᱚᱵᱚᱜ ᱠᱟᱱᱟ᱾ ᱱᱩᱭ ᱫᱚ ᱟᱭᱟᱜ ᱢᱚᱛᱟᱢᱚᱛᱮ ᱥᱚᱫᱚᱨ ᱟᱠᱟᱫᱟ᱾ ᱛᱚ ᱚᱱᱠᱟᱜᱮ ᱤᱱᱟᱹ ᱯᱚᱨᱮ ᱜᱟᱹᱠᱷᱩᱲᱤᱭᱟᱹ ᱡᱟᱦᱟᱸᱭ ᱢᱮᱱᱟᱭ ᱠᱟᱫᱟ ᱩᱱᱤᱭᱟᱜ ᱵᱚᱱ ᱧᱮᱞᱟ᱾ ᱛᱚ ᱱᱩᱭ ᱫᱚ ᱦᱩᱭᱩᱜ ᱠᱟᱱᱟ ᱡᱮ ᱱᱚᱛᱮ ᱢᱚᱛ ᱠᱟᱱᱟ ᱰᱚᱠᱴᱚᱨ ᱨᱟᱢᱪᱚᱸᱫᱽᱨᱚ ᱢᱩᱨᱢᱩ ᱜᱚᱢᱠᱮᱭᱟᱜ ᱫᱚᱥᱟᱨ ᱢᱚᱛᱟᱢᱚᱛ ᱫᱚ, ᱦᱮᱸ ᱥᱮ᱾ ᱰᱚᱠᱴᱚᱨ ᱨᱟᱢᱪᱚᱸᱫᱽᱨᱚ ᱢᱩᱨᱢᱩ ᱜᱚᱢᱠᱮ ᱪᱮᱫ ᱮ ᱞᱟᱹᱭᱫᱟᱭ ᱡᱮ ᱩᱱᱤᱭᱟᱜ ᱩᱭᱦᱟᱹᱨ ᱛᱮ ᱡᱮ ᱯᱷᱟᱹᱜᱩᱱ ᱥᱮ ᱵᱟᱦᱟ ᱪᱟᱸᱫᱳ ᱵᱟᱞᱮ ᱢᱩᱞᱩᱜ 5 ᱢᱟᱦᱟ ᱨᱮ ᱵᱟᱦᱟ ᱯᱚᱨᱚᱵᱽ ᱢᱟᱱᱟᱣ ᱥᱮ ᱵᱚᱸᱜᱟ ᱠᱚ ᱫᱮᱵᱟ ᱥᱮᱵᱟ ᱨᱮᱱᱟᱜ ᱚᱠᱛᱚ ᱫᱚᱦᱚ ᱦᱚᱴᱚ ᱟᱠᱟᱫᱟ᱾ ᱦᱮᱸ, ᱟᱨ ᱱᱚᱣᱟ ᱫᱚ ᱛᱮᱛᱮᱫ ᱛᱩᱢᱟᱹᱞ ᱡᱟᱦᱟᱸ ᱟᱭᱟᱜ ᱯᱩᱛᱷᱤ, ᱚᱱᱟ ᱯᱩᱛᱷᱤ ᱨᱮ ᱱᱚᱣᱟ ᱠᱟᱛᱷᱟ ᱫᱚᱭ ᱢᱮᱱ ᱟᱠᱟᱫᱟ, ᱥᱮ ᱵᱟᱦᱟ ᱯᱚᱨᱚᱵᱽ ᱤᱫᱤ ᱠᱟᱛᱮ ᱟᱭᱟᱜ ᱢᱚᱛᱟᱢᱚᱛᱮ ᱥᱚᱫᱚᱨ ᱟᱠᱟᱫᱟ᱾ ᱪᱮᱫ ᱞᱮᱫᱟ ᱡᱮ ᱯᱷᱟᱹᱜᱩᱱ ᱥᱮ ᱵᱟᱦᱟ ᱪᱟᱸᱫᱳ ᱵᱟᱞᱮ ᱢᱩᱞᱩᱜ 5 ᱢᱟᱦᱟ ᱨᱮ ᱵᱟᱦᱟ ᱯᱚᱨᱚᱵᱽ ᱢᱟᱱᱟᱣ ᱥᱮ ᱵᱚᱸᱜᱟ ᱠᱚ ᱫᱮᱵᱟ ᱥᱮᱵᱟ ᱨᱮᱱᱟᱜ ᱚᱠᱛᱚ ᱠᱚ ᱫᱚᱦᱚ ᱦᱚᱴᱚ ᱟᱠᱟᱫᱟ ᱥᱮᱫᱟᱭ ᱦᱟᱯᱲᱟᱢ ᱠᱚ, ᱡᱮ ᱩᱱᱤᱭᱟᱜ ᱢᱚᱛᱟᱢᱚᱛ ᱞᱮᱠᱟᱛᱮ ᱱᱚᱣᱟ ᱠᱟᱛᱷᱟᱭ ᱟᱡ ᱮ ᱢᱮᱱᱮᱫ ᱠᱟᱱᱟ᱾ ᱛᱚ ᱱᱚᱣᱟ ᱦᱩᱭᱱᱟ ᱫᱚᱥᱟᱨ᱾ ᱤᱱᱟᱹ ᱯᱚᱨᱮ ᱜᱟᱹᱠᱷᱩᱲᱤᱭᱟᱜ ᱠᱟᱛᱷᱟ ᱵᱚᱱ ᱧᱮᱞᱟ᱾ ᱛᱚ 3 ᱱᱟᱢᱵᱟᱨ ᱨᱮ, ᱛᱚ ᱨᱟᱢᱮᱥᱣᱚᱨ ᱢᱩᱨᱢᱩ ᱜᱚᱢᱠᱮᱭᱟᱜ ᱠᱟᱛᱷᱟ ᱞᱮᱠᱟᱛᱮ ᱪᱮᱫ ᱮ ᱢᱮᱱ ᱮᱫᱟ ᱡᱮ ᱵᱟᱦᱟ ᱪᱟᱸᱫᱳ ᱨᱮ ᱪᱟᱸᱫᱳᱭ ᱢᱩᱞᱩᱜ ᱞᱮᱱᱠᱷᱟᱱ ᱠᱷᱮᱨᱣᱟᱞ ᱡᱟᱹᱛᱤ ᱦᱚᱲ ᱠᱚᱫᱚ ᱵᱟᱦᱟ ᱯᱚᱨᱚᱵᱽ ᱠᱚ ᱥᱤᱨᱡᱟᱹᱣᱟ᱾ ᱵᱟᱦᱟ ᱪᱟᱸᱫᱳ ᱥᱮ ᱪᱟᱸᱫᱳᱭ ᱢᱩᱞᱩᱜ ᱞᱮᱱᱠᱷᱟᱱ ᱠᱷᱮᱨᱣᱟᱞ ᱡᱟᱹᱛᱤ ᱦᱚᱲ ᱠᱚᱫᱚ ᱵᱟᱦᱟ ᱯᱚᱨᱚᱵᱽ ᱠᱚ ᱥᱤᱨᱡᱟᱹᱣᱟ, ᱢᱮᱱ ᱫᱚᱠᱚ ᱠᱚᱨᱟᱣᱟ, ᱦᱮᱸ ᱥᱮ᱾ ᱱᱚᱣᱟ ᱫᱚ ᱨᱟᱢᱮᱥᱣᱚᱨ ᱢᱩᱨᱢᱩ ᱜᱚᱢᱠᱮ ᱟᱭᱟᱜ ᱡᱟᱦᱮᱨ ᱵᱚᱸᱜᱟ ᱥᱟᱱᱛᱟᱲ ᱠᱚ ᱡᱟᱦᱟᱸ ᱯᱩᱛᱷᱤ ᱛᱟᱭ, ᱚᱱᱟ ᱯᱩᱛᱷᱤ ᱨᱮ ᱵᱟᱦᱟ ᱯᱚᱨᱚᱵᱽ ᱤᱫᱤ ᱠᱟᱛᱮᱫ ᱟᱭᱟᱜ ᱢᱚᱛᱟᱢᱚᱛᱮ ᱞᱟᱹᱭ ᱥᱚᱫᱚᱨ ᱟᱠᱟᱫᱟ᱾ ᱤᱱᱟᱹ ᱯᱚᱨᱮ ᱵᱚᱱ ᱧᱮᱞᱟ ᱯᱚᱨᱮᱨ ᱜᱟᱹᱠᱷᱩᱲᱤᱭᱟᱜ ᱢᱚᱛᱟᱢᱚᱛ᱾ ᱯᱚᱨᱮ ᱜᱟᱹᱠᱷᱩᱲᱤᱭᱟᱹ ᱫᱚ ᱢᱮᱱᱟᱭ ᱠᱟᱫᱮᱭᱟᱭ ᱡᱮ ᱱᱚᱰᱮ ᱵᱚᱱ ᱧᱮᱞ ᱧᱟᱢᱮ ᱠᱟᱱᱟ ᱡᱮ ᱢᱚᱦᱟᱫᱮᱵ ᱦᱟᱸᱥᱫᱟ ᱜᱚᱢᱠᱮ᱾ 4 ᱱᱟᱢᱵᱟᱨ ᱜᱟᱹᱠᱷᱩᱲᱤᱭᱟᱹ ᱢᱚᱛᱟᱢᱚᱛ ᱢᱚᱦᱟᱫᱮᱵ ᱦᱟᱸᱥᱫᱟ ᱜᱚᱢᱠᱮᱭᱟᱜ ᱞᱟᱹᱭ ᱞᱮᱠᱟᱛᱮ ᱪᱮᱫ ᱞᱟᱹᱭᱫᱟᱭ ᱡᱮ ᱵᱟᱦᱟ ᱫᱚ ᱯᱷᱟᱹᱜᱩᱱ ᱵᱚᱸᱜᱟ ᱠᱩᱱᱟᱹᱢᱤ ᱦᱤᱞᱳᱜ ᱵᱚᱱ ᱵᱚᱸᱜᱟᱭᱟ᱾ ᱠᱩᱱᱟᱹᱢᱤ ᱦᱤᱞᱳᱜ ᱢᱮᱱᱫᱚ ᱯᱩᱨᱱᱤᱢᱟ ᱡᱟᱦᱟᱸ ᱠᱚ ᱢᱮᱛᱟᱜ ᱠᱟᱱᱟ ᱵᱟᱝᱞᱟᱛᱮ, ᱡᱮ ᱯᱩᱨᱱᱤᱢᱟ ᱦᱤᱞᱳᱜ ᱵᱟᱦᱟ ᱫᱚᱵᱚᱱ ᱵᱚᱸᱜᱟᱜᱼᱟ, ᱢᱮᱱᱫᱚ ᱩᱱ ᱦᱤᱞᱳᱜ ᱵᱚᱱ ᱥᱟᱹᱨᱫᱤᱭᱟ, ᱦᱮᱸ ᱥᱮ᱾ ᱤᱱᱟᱹ ᱞᱟᱦᱟ ᱫᱚ ᱥᱮ ᱢᱟᱲᱟᱝ ᱦᱤᱞᱳᱜ ᱫᱚ ᱵᱚᱱ ᱩᱢ ᱛᱟᱵᱚᱱ, ᱛᱟᱨ ᱯᱩᱨᱱᱤᱢᱟ ᱦᱤᱞᱳᱜ ᱫᱚ ᱟᱵᱚᱣᱟᱜ ᱵᱟᱦᱟ ᱵᱚᱸᱜᱟ ᱫᱚ ᱥᱟᱹᱨᱫᱤ, ᱢᱮᱱᱫᱚ ᱵᱚᱸᱜᱟ ᱵᱩᱨᱩ ᱵᱚᱱ ᱫᱮᱵᱟ ᱥᱮᱵᱟ ᱠᱚᱣᱟ, ᱦᱮᱸ ᱥᱮ᱾ ᱱᱚᱣᱟ ᱫᱚ ᱢᱚᱦᱟᱫᱮᱵ ᱜᱚᱢᱠᱮ ᱟᱭᱟᱜ ᱡᱟᱦᱟᱸ ᱥᱟᱱᱛᱟᱲᱤ ᱚᱱᱚᱞ ᱢᱟᱞᱟ ᱯᱩᱛᱷᱤ ᱢᱮᱱᱟᱜ ᱟᱠᱟᱫ ᱛᱟᱭᱟ, ᱚᱱᱟ ᱯᱩᱛᱷᱤ ᱨᱮ ᱟᱭᱟᱜ ᱱᱚᱣᱟ ᱢᱚᱛᱟᱢᱚᱛ ᱠᱟᱛᱷᱟ ᱫᱚ, ᱥᱮ ᱚᱸᱰᱮ ᱠᱷᱚᱱᱟᱜ ᱱᱚᱣᱟ ᱢᱚᱛᱟᱢᱚᱛ ᱠᱟᱛᱷᱟ ᱫᱚ ᱦᱟᱛᱟᱣ ᱟᱠᱟᱱᱟ, ᱦᱮᱸ ᱥᱮ᱾ ᱥᱟᱱᱛᱟᱲᱤ ᱚᱱᱚᱞ ᱢᱟᱞᱟ ᱯᱩᱛᱷᱤ ᱠᱷᱚᱱᱟᱜ ᱥᱮ ᱯᱩᱛᱷᱤ ᱨᱮ ᱱᱚᱣᱟ ᱟᱭᱟᱜ ᱢᱚᱛᱟᱢᱚᱛᱮ ᱚᱞ ᱥᱚᱫᱚᱨ ᱟᱠᱟᱫᱟ, ᱥᱮ ᱚᱸᱰᱮ ᱠᱷᱚᱱ ᱱᱚᱣᱟ ᱠᱟᱛᱷᱟ ᱫᱚ ᱛᱩᱢᱟᱹᱞ ᱟᱠᱟᱱᱟ᱾ ᱤᱱᱟᱹ ᱯᱚᱨᱮ ᱜᱟᱹᱠᱷᱩᱲᱤᱭᱟᱹ ᱵᱚᱱ ᱧᱮᱞᱮᱭᱟ, ᱜᱟᱹᱠᱷᱩᱲᱤᱭᱟᱜ ᱢᱚᱛ ᱢᱮᱱᱫᱚ ᱱᱚᱰᱮ ᱢᱮᱱᱟᱭ ᱠᱟᱫᱮᱭᱟᱭ ᱡᱮ 5 ᱱᱟᱢᱵᱟᱨ ᱱᱤᱛᱭᱟᱱᱚᱱᱫᱚ ᱦᱮᱢᱵᱨᱚᱢ ᱜᱚᱢᱠᱮᱭᱟᱜ ᱠᱟᱛᱷᱟ ᱞᱮᱠᱟᱛᱮ᱾ ᱱᱤᱛᱭᱟᱱᱚᱱᱫᱚ ᱦᱮᱢᱵᱨᱚᱢ ᱜᱚᱢᱠᱮ ᱟᱵᱚ ᱫᱚᱵᱚᱱ ᱵᱟᱲᱟᱭᱟ ᱡᱮ ᱩᱱᱤ ᱫᱚ ᱢᱤᱫᱴᱟᱝ ᱧᱩᱛᱩᱢᱟᱱ ᱦᱚᱲ ᱛᱟᱦᱮᱸ ᱠᱟᱱᱟᱭ ᱮᱵᱚᱝ ᱫᱤᱥᱚᱢ ᱢᱟᱹᱡᱷᱤ ᱢᱮᱱᱛᱮ ᱦᱚᱸᱭ ᱧᱩᱢᱚᱜ ᱠᱟᱱᱟ᱾ ᱟᱨ ᱩᱱᱤ ᱫᱚ ᱢᱤᱫᱴᱟᱝ ᱵᱤᱞᱟᱹᱛ ᱯᱷᱮᱨᱚᱛ ᱟᱵᱚᱨᱮᱱ ᱧᱩᱛᱩᱢᱟᱱ ᱦᱚᱲ᱾ ᱛᱚ ᱩᱱᱤᱭᱟᱜ ᱡᱟᱦᱟᱸ ᱢᱮᱱ ᱵᱟᱦᱟ ᱯᱚᱨᱚᱵᱽ ᱤᱫᱤ ᱠᱟᱛᱮᱫ, ᱛᱚ ᱩᱱᱤ ᱞᱟᱹᱭᱫᱟᱭ, ᱯᱷᱟᱹᱜᱩᱱ ᱵᱚᱸᱜᱟ ᱵᱟᱞᱮ ᱢᱩᱞᱩᱜ 4 ᱢᱟᱹᱦᱤᱛ ᱦᱤᱞᱳᱜ ᱩᱢ ᱟᱨ 5 ᱢᱟᱦᱟ ᱦᱤᱞᱳᱜ ᱫᱚ ᱥᱟᱹᱨᱫᱤ ᱥᱮ ᱵᱚᱸᱜᱟᱭ ᱢᱟᱵᱚᱱ᱾ ᱦᱮᱸ ᱥᱮ? ᱯᱷᱟᱹᱜᱩᱱ ᱵᱚᱸᱜᱟ ᱵᱟᱞᱮ ᱢᱩᱞᱩᱜ 4 ᱢᱟᱦᱟ ᱦᱤᱞᱳᱜ ᱫᱚ ᱩᱢ ᱟᱨ 5 ᱢᱟᱦᱟ ᱦᱤᱞᱳᱜ ᱫᱚ ᱥᱟᱹᱨᱫᱤ ᱢᱮᱱᱫᱚ ᱵᱚᱸᱜᱟᱭ ᱢᱟᱵᱚᱱ᱾ ᱱᱚᱣᱟ ᱫᱚ ᱠᱷᱮᱨᱣᱟᱞ ᱠᱚᱣᱟᱜ ᱟᱹᱨᱤᱪᱟᱹᱞᱤ ᱟᱨ ᱨᱟᱭᱨᱤᱛ ᱨᱮᱭᱟᱜ ᱛᱮᱛᱮᱫ ᱯᱩᱛᱷᱤ ᱨᱮ ᱱᱚᱣᱟ ᱵᱟᱦᱟ ᱯᱚᱨᱚᱵᱽ ᱥᱮ ᱵᱟᱦᱟ ᱵᱚᱸᱜᱟ ᱤᱫᱤ ᱠᱟᱛᱮᱫ ᱟᱭᱟᱜ ᱢᱚᱛᱟᱢᱚᱛᱮ ᱥᱚᱫᱚᱨ ᱟᱠᱟᱫᱟ᱾ ᱟᱨ ᱱᱚᱣᱟ ᱞᱮᱠᱟᱛᱮ ᱱᱚᱣᱟ ᱯᱩᱛᱷᱤ ᱠᱷᱚᱱ ᱜᱮ ᱟᱵᱚ ᱱᱚᱣᱟ ᱫᱚᱵᱚᱱ ᱵᱟᱰᱟᱭ ᱧᱟᱢ ᱫᱟᱲᱮᱭᱟᱜᱼᱟ᱾ ᱛᱚ ᱱᱚᱣᱟ ᱦᱩᱭᱱᱟ 5 ᱱᱟᱢᱵᱟᱨ ᱯᱚᱭᱮᱱᱴ ᱥᱮ 5 ᱱᱟᱢᱵᱟᱨ ᱢᱚᱛᱟᱢᱚᱛ᱾ ᱤᱱᱟᱹ ᱯᱚᱨᱮ ᱵᱚᱱ ᱧᱮᱞᱟ 6 ᱱᱟᱢᱵᱟᱨ ᱜᱟᱹᱠᱷᱩᱲᱤᱭᱟᱜ ᱢᱚᱛᱟᱢᱚᱛ, ᱠᱮᱢᱵᱮᱞ ᱥᱟᱦᱮᱵᱟᱜ, ᱢᱮᱱᱫᱚ ᱟᱭᱟᱜ ᱰᱤᱠᱥᱱᱟᱨᱤ ᱨᱮ ᱢᱮᱱ ᱟᱠᱟᱫᱟ᱾ ᱪᱮᱫ ᱢᱮᱱᱫᱟᱭ? The flower festival of the Santal observed about the middle of Phagun or the end of February. ᱦᱮᱸ ᱥᱮ, ᱱᱚᱣᱟ ᱫᱚ ᱦᱩᱭᱩᱜ ᱠᱟᱱᱟ ᱯᱷᱮᱵᱽᱨᱩᱣᱟᱨᱤ ᱨᱮᱱᱟᱜ ᱢᱩᱪᱟᱹᱫ ᱨᱮ ᱱᱚᱣᱟ ᱵᱟᱦᱟ ᱯᱚᱨᱚᱵᱽ ᱫᱚᱠᱚ ᱢᱟᱱᱟᱣᱮᱫ ᱠᱟᱱᱟ ᱥᱟᱱᱛᱟᱞ ᱥᱚᱢᱟᱡᱽ ᱨᱮᱱ ᱦᱚᱲ ᱠᱚ, ᱦᱮᱸ ᱥᱮ᱾ ᱱᱚᱣᱟ ᱟᱭᱟᱜ, ᱱᱚᱣᱟ ᱯᱩᱛᱷᱤ ᱫᱚᱭ ᱚᱞ ᱟᱠᱟᱫᱟ᱾ ᱱᱚᱣᱟ ᱯᱩᱛᱷᱤ ᱫᱚ ᱵᱚᱞᱛᱮ ᱟᱭᱟᱜ ᱯᱩᱛᱷᱤ ᱫᱚ ᱦᱩᱭᱩᱜ ᱠᱟᱱᱟ, ᱡᱟᱦᱟᱸ ᱟᱭᱟᱜ ᱯᱩᱛᱷᱤ ᱛᱟᱦᱮᱸ ᱠᱟᱱᱟ, ᱚᱱᱟ ᱯᱩᱛᱷᱤ ᱨᱮᱭᱟᱜ ᱧᱩᱛᱩᱢ ᱫᱚ ᱦᱩᱭᱩᱜ ᱠᱟᱱᱟ ᱡᱮ ᱠᱮᱢᱵᱮᱞ ᱥᱟᱱᱛᱟᱞ ᱤᱝᱞᱤᱥ ᱰᱤᱠᱥᱱᱟᱨᱤ, ᱦᱮᱸ ᱥᱮ, ᱠᱮᱢᱵᱮᱞ ᱥᱟᱱᱛᱟᱞ ᱤᱝᱞᱤᱥ ᱰᱤᱠᱥᱱᱟᱨᱤ᱾ ᱚᱱᱟ ᱯᱩᱛᱷᱤ ᱨᱮ ᱱᱚᱣᱟ ᱠᱟᱛᱷᱟ ᱫᱚ ᱢᱮᱱ ᱠᱟᱫᱟᱭ, ᱥᱮ ᱟᱭᱟᱜ ᱢᱚᱛᱟᱢᱚᱛ ᱥᱚᱫᱚᱨ ᱟᱠᱟᱫᱟᱭ᱾ ᱤᱱᱟᱹ ᱯᱚᱨᱮ ᱵᱚᱱ ᱧᱮᱞᱟ ᱟᱨ ᱢᱤᱫᱴᱟᱝ ᱜᱟᱹᱠᱷᱩᱲᱤᱭᱟᱹ᱾ ᱛᱚ ᱩᱱᱤ ᱫᱚ ᱱᱚᱰᱮ ᱦᱩᱭᱩᱜ ᱠᱟᱱᱟᱭ ᱡᱮ ᱱᱩᱭ ᱦᱚᱸ ᱡᱮ ᱴᱚᱨᱤᱥᱤ, ᱢᱮᱱᱫᱚ ᱱᱩᱭ ᱦᱚᱸ ᱢᱤᱫᱴᱟᱝ ᱤᱝᱨᱮᱡᱽ ᱥᱟᱦᱮᱵᱽ ᱢᱤᱥᱚᱱᱟᱨᱤ ᱠᱟᱱᱟᱭ᱾ ᱩᱱᱤᱭᱟᱜ ᱩᱭᱦᱟᱹᱨ ᱞᱮᱠᱟᱛᱮ ᱪᱮᱫ ᱞᱮᱫᱟᱭ? The Baha Porob or flower festival held after the full moon in the month of Phagun ᱦᱩᱭ ᱠᱚᱜᱼᱟ, ᱦᱮᱸ ᱥᱮ, ᱯᱷᱟᱹᱜᱩᱱ᱾ ᱯᱷᱟᱹᱜᱩᱱ ᱵᱚᱸᱜᱟ, ᱴᱨᱟᱭᱵᱮᱞ ᱨᱤᱞᱤᱡᱤᱭᱟᱱ, ᱱᱚᱣᱟ ᱯᱩᱛᱷᱤ ᱨᱮ ᱡᱮ ᱴᱩᱨᱤᱥ ᱟᱭᱟᱜ ᱵᱟᱦᱟ ᱯᱚᱨᱚᱵᱽ ᱤᱫᱤ ᱠᱟᱛᱮ ᱢᱚᱛᱟᱢᱚᱛ ᱥᱮ ᱚᱠᱟ ᱚᱠᱛᱚ ᱢᱟᱱᱟᱜ ᱠᱟᱱᱟ ᱥᱟᱱᱛᱟᱲ ᱥᱚᱢᱟᱡᱽ ᱨᱮ ᱟᱡ ᱡᱟᱦᱟᱸᱭ ᱧᱮᱞ ᱟᱠᱟᱫᱟ, ᱚᱱᱟ ᱞᱮᱠᱟᱛᱮ ᱱᱚᱰᱮ ᱢᱮᱱ ᱦᱚᱪᱚᱭᱮᱫᱟᱭ ᱡᱮ ᱯᱷᱟᱹᱜᱩᱱ ᱵᱚᱸᱜᱟ ᱫᱚ ᱪᱮᱫ ᱞᱮᱫᱟᱭ? ᱫᱟ ᱠᱩᱱᱟᱹᱢᱤ ᱦᱤᱞᱳᱜ, ᱦᱮᱸ ᱥᱮ, full moon in the month of Phagun. ᱦᱮᱸ, ᱯᱷᱟᱹᱜᱩᱱ ᱵᱚᱸᱜᱟ ᱡᱟ ᱠᱩᱱᱟᱹᱢᱤ ᱨᱮᱜᱮ ᱱᱚᱣᱟ ᱥᱟᱱᱛᱟᱲ ᱠᱚᱣᱟᱜ ᱱᱚᱣᱟ ᱯᱚᱨᱚᱵᱽ ᱥᱮ ᱢᱮᱱᱫᱚ ᱵᱟᱦᱟ ᱵᱚᱸᱜᱟ ᱫᱚ ᱦᱩᱭᱩᱜᱼᱟ᱾ ᱤᱱᱟᱹ ᱯᱚᱨᱮ ᱵᱚᱱ ᱧᱮᱞᱮᱭᱟ ᱟᱨ ᱢᱤᱫᱴᱟᱝ ᱜᱟᱹᱠᱷᱩᱲᱤᱭᱟᱹᱣᱟᱜ ᱢᱚᱛ᱾ ᱱᱚᱰᱮ ᱢᱮᱱᱟᱭ ᱠᱟᱫᱮᱭᱟᱭ ᱡᱮ ᱯᱤ ᱳ ᱵᱳᱰᱤᱝ ᱥᱟᱦᱮᱵᱟᱜ ᱵᱤᱪᱟᱹᱨ ᱛᱮ ᱪᱮᱫ ᱞᱮᱫᱟᱭ ᱵᱟᱦᱟ ᱵᱚᱸᱜᱟ ᱨᱮᱱᱟᱜ ᱡᱟᱦᱟᱸ ᱢᱚᱛᱟᱢᱚᱛ ᱟᱭᱟᱜ ᱪᱮᱫ ᱞᱮᱫᱟᱭ, Baha the flower festival is our festival. This come in the month of Phagun, middle of February to middle March. ᱛᱚ ᱱᱚᱣᱟ ᱫᱚ ᱚᱠᱟ ᱯᱩᱛᱷᱤ ᱠᱷᱚᱱᱟᱜ ᱡᱮ Tradition and Institution of the Santals, ᱱᱚᱣᱟ ᱯᱩᱛᱷᱤ ᱨᱮ ᱱᱚᱣᱟ ᱡᱟᱦᱟᱸ ᱵᱟᱦᱟ ᱯᱚᱨᱚᱵᱽ ᱤᱫᱤ ᱠᱟᱛᱮ ᱟᱭᱟᱜ ᱡᱟᱦᱟᱸ ᱢᱚᱛᱟᱢᱚᱛ ᱱᱚᱣᱟᱭ ᱥᱚᱫᱚᱨ ᱟᱠᱟᱫᱟ᱾ ᱱᱩᱭ ᱫᱚ ᱢᱮᱱ ᱦᱚᱪᱚᱭᱮᱫᱟᱭ ᱡᱮ ᱪᱮᱫ ᱞᱮᱫᱟᱭ, this come the month of Phagun, ᱯᱷᱟᱹᱜᱩᱱ ᱨᱮᱱᱟᱜ ᱢᱤᱰᱤᱞ, ᱢᱮᱱᱫᱚ ᱯᱷᱮᱵᱽᱨᱩᱣᱟᱨᱤ ᱟᱨ ᱢᱟᱨᱪ ᱨᱮᱱᱟᱜ ᱢᱤᱰ ᱛᱟᱞᱟᱢᱟᱞᱟ ᱨᱮ ᱱᱚᱣᱟ ᱵᱟᱦᱟ ᱯᱚᱨᱚᱵᱽ ᱫᱚ ᱦᱩᱭ ᱥᱟᱹᱛᱟᱹᱜᱼᱟ᱾ ᱤᱱᱟᱹ ᱯᱚᱨᱮ ᱵᱚᱱ ᱧᱮᱞᱟ ᱟᱨ ᱢᱤᱫᱴᱟᱝ ᱜᱟᱹᱠᱷᱩᱲᱤᱭᱟᱹᱣᱟᱜ, ᱡᱟᱦᱟᱸ ᱫᱚ ᱱᱚᱰᱮ ᱢᱮᱱᱟᱭ ᱠᱟᱫᱮᱭᱟᱭ ᱡᱮ 9 ᱱᱟᱢᱵᱟᱨ ᱨᱮ ᱫᱷᱤᱨᱮᱱᱫᱨᱚᱱᱟᱛᱷ ᱵᱟᱥᱠᱮ ᱭᱟᱜ ᱵᱤᱪᱟᱹᱨ ᱞᱮᱠᱟᱛᱮ ᱵᱟᱦᱟ ᱫᱚ ᱫᱷᱚᱨᱚᱢ ᱨᱮᱭᱟᱜ ᱯᱚᱨᱚᱵᱽ ᱠᱟᱱᱟ, ᱯᱚᱨᱚᱵᱽ ᱠᱟᱱ ᱛᱟᱵᱚᱱᱟ᱾ ᱛᱚ ᱡᱟᱣ ᱥᱮᱨᱢᱟ ᱜᱮ ᱰᱚᱞ ᱯᱩᱨᱱᱤᱢᱟ ᱯᱟᱨᱚᱢ ᱠᱟᱛᱮ ᱟᱨ ᱦᱚᱲ ᱦᱚᱯᱚᱱ ᱠᱚᱫᱚ ᱟᱹᱰᱤ ᱦᱟᱹᱥ ᱟᱨ ᱨᱟᱹᱥᱠᱟᱹ ᱟᱛᱮ ᱱᱚᱣᱟ ᱯᱚᱨᱚᱵᱽ ᱠᱚ ᱢᱟᱱᱟᱣᱟ᱾ ᱦᱮᱸᱥᱮ, ᱫᱷᱤᱨᱮᱱᱫᱨᱚᱱᱟᱛᱷ ᱵᱟᱥᱠᱮ ᱜᱚᱢᱠᱮ ᱪᱮᱫ ᱞᱟᱹᱭᱫᱟᱭ ᱡᱮ ᱵᱟᱦᱟ ᱫᱚ ᱫᱷᱚᱨᱚᱢ ᱟᱱᱟᱜ ᱯᱚᱨᱚᱵᱽ ᱠᱟᱱᱟ ᱛᱟᱵᱚᱱᱟ᱾ ᱡᱟᱣ ᱥᱮᱨᱢᱟ ᱜᱮ ᱰᱚᱞ ᱯᱩᱨᱱᱤᱢᱟ, ᱢᱮᱱᱫᱚ ᱫᱳᱞ ᱯᱩᱨᱱᱤᱢᱟ ᱡᱟᱦᱟᱸ ᱠᱚ ᱢᱮᱛᱟᱜ ᱠᱟᱱᱟ, ᱰᱚᱞ ᱯᱩᱨᱱᱤᱢᱟ ᱡᱟᱦᱟᱸ ᱠᱚ ᱢᱮᱛᱟᱜ ᱠᱟᱱᱟ, ᱯᱟᱨᱚᱢ ᱠᱟᱛᱮᱫ ᱦᱚᱲ ᱦᱚᱯᱚᱱ ᱠᱚᱫᱚ ᱟᱹᱰᱤ ᱦᱟᱹᱥ ᱟᱨ ᱨᱟᱹᱥᱠᱟᱹ ᱥᱟᱞᱟᱜ ᱱᱚᱣᱟ ᱯᱚᱨᱚᱵᱽ ᱫᱚᱠᱚ ᱢᱟᱱᱟᱣᱮᱫ ᱠᱟᱱᱟ᱾ ᱫᱷᱤᱨᱮᱱᱫᱨᱚᱱᱟᱛᱷ ᱵᱟᱥᱠᱮ ᱜᱚᱢᱠᱮ ᱟᱭᱟᱜ ᱡᱟᱦᱟᱸ ᱯᱩᱛᱷᱤ ᱢᱮᱱᱟᱜ ᱟᱠᱟᱫᱟ ᱵᱟᱦᱟ ᱯᱚᱨᱚᱵᱽ ᱟᱨ ᱦᱚᱲ ᱥᱚᱢᱟᱡᱽ ᱱᱚᱣᱟ ᱯᱩᱛᱷᱤ ᱨᱮ ᱱᱚᱣᱟ ᱵᱟᱦᱟ ᱯᱚᱨᱚᱵᱽ ᱤᱫᱤ ᱠᱟᱛᱮ ᱟᱭᱟᱜ ᱢᱚᱛᱟᱢᱚᱛ ᱥᱮ ᱵᱤᱪᱟᱹᱨ ᱫᱚ ᱥᱚᱫᱚᱨ ᱟᱠᱟᱫᱟᱭ, ᱥᱮ ᱱᱚᱣᱟ ᱵᱤᱪᱟᱹᱨ ᱢᱚᱛ ᱠᱟᱛᱷᱟ ᱫᱚ ᱟᱭᱟᱜ ᱱᱚᱣᱟ ᱯᱩᱛᱷᱤ ᱠᱷᱚᱱ ᱵᱚᱱ ᱵᱟᱰᱟᱭ ᱫᱟᱲᱮᱭᱟᱜᱼᱟ᱾ ᱵᱟᱦᱟ ᱯᱚᱨᱚᱵᱽ ᱟᱨ ᱦᱚᱲ ᱥᱚᱢᱟᱡᱽ ᱱᱚᱣᱟ ᱯᱩᱛᱷᱤ ᱠᱷᱚᱱ ᱵᱚᱱ ᱵᱟᱰᱟᱭ ᱫᱟᱲᱮᱭᱟᱜᱼᱟ᱾ ᱛᱚ ᱤᱱᱟᱹ ᱯᱚᱨᱮ ᱟᱨ ᱢᱤᱫᱴᱟᱝ ᱜᱟᱹᱠᱷᱩᱲᱤᱭᱟᱹᱣᱟᱜ ᱵᱚᱱ ᱧᱮᱞᱟ ᱢᱚᱛᱟᱢᱚᱛ᱾ ᱱᱚᱰᱮ ᱢᱮᱱᱟᱭ ᱠᱟᱫᱮᱭᱟᱭ ᱡᱮ ᱯᱚᱨᱤᱢᱚᱞ ᱦᱮᱢᱵᱨᱚᱢ ᱜᱚᱢᱠᱮᱭᱟᱜ ᱠᱟᱛᱷᱟ ᱞᱮᱠᱟᱛᱮ ᱵᱟᱦᱟ ᱯᱚᱨᱚᱵᱽ ᱨᱮ ᱪᱮᱫ ᱮᱢ ᱞᱟᱹᱭᱫᱟᱭ ᱡᱮ ᱥᱟᱶᱛᱟᱞ ᱡᱚᱱᱚᱡᱤᱵᱚᱱᱮ ᱚᱱᱱᱚᱛᱚᱢᱚ ᱡᱚᱱᱚᱯᱨᱤᱭᱚ ᱩᱛᱥᱚᱵ ᱦᱚᱞᱚ ᱵᱟᱦᱟ᱾ ᱫᱳᱞᱮᱨ ᱥᱚᱢᱚᱭ ᱟᱵᱤᱨ ᱡᱚᱠᱷᱚᱱ ᱯᱨᱚᱠᱨᱤᱛᱤᱛᱮ ᱨᱚᱝᱜᱤᱱ ᱦᱚᱭᱮ ᱩᱴᱷᱮ, ᱛᱚᱠᱷᱚᱱ ᱥᱟᱶᱛᱟᱞ ᱡᱚᱱᱚᱜᱳᱥᱴᱷᱤ ᱢᱟᱱᱩᱥ ᱵᱟᱦᱟ ᱩᱛᱥᱚᱵ ᱟᱱᱚᱱᱫᱮ ᱢᱮᱛᱮ ᱩᱴᱷᱮ᱾ ᱛᱚ ᱯᱚᱨᱤᱢᱚᱞ ᱦᱮᱢᱵᱨᱚᱢ ᱜᱚᱢᱠᱮ ᱪᱮᱫ ᱞᱟᱹᱭᱫᱟᱭ ᱡᱮ ᱫᱳᱞ ᱥᱚᱢᱚᱭ ᱡᱮᱱᱫᱚ ᱫᱤᱠᱩ ᱠᱚ ᱡᱟᱦᱟᱸ ᱡᱚᱠᱷᱚᱱ ᱯᱨᱚᱠᱨᱤᱛᱤ ᱨᱮ ᱨᱚᱝᱜᱤᱱ ᱟᱵᱤᱨ ᱛᱮᱠᱚ ᱠᱷᱮᱞᱳᱜᱼᱟ, ᱛᱚᱠᱷᱚᱱ ᱫᱚ ᱪᱤᱠᱟᱹ ᱥᱟᱶᱛᱟᱞ ᱡᱚᱱᱚᱜᱳᱥᱴᱷᱤ, ᱛᱚ ᱱᱚᱣᱟ ᱡᱟᱦᱟᱸᱭᱟᱜ ᱢᱚᱛᱟᱢᱚᱛ, ᱱᱚᱣᱟ ᱫᱚ ᱥᱟᱶᱛᱟᱞ ᱥᱟᱦᱤᱛᱛᱮᱨ ᱤᱛᱤᱦᱟᱥ ᱯᱩᱛᱷᱤ ᱨᱮ ᱟᱭᱟᱜ ᱢᱚᱛᱟᱢᱚᱛ ᱮ ᱥᱚᱫᱚᱨ ᱟᱠᱟᱫᱟ᱾ ᱱᱚᱣᱟ ᱞᱮᱠᱟᱛᱮ ᱱᱚᱣᱟ ᱵᱚᱱ ᱵᱟᱲᱟᱭ ᱫᱟᱲᱮᱭᱟᱜ ᱠᱟᱱᱟ᱾ ᱛᱚ ᱱᱚᱣᱟ ᱞᱮᱠᱟᱛᱮ ᱟᱵᱚ ᱧᱮᱞ ᱠᱮᱫᱟ ᱡᱮ 10 ᱜᱚᱴᱟᱝ ᱥᱟᱶᱦᱮᱫᱤᱭᱟᱹ ᱥᱮ ᱚᱱᱚᱞᱤᱭᱟᱹ ᱠᱚᱣᱟᱜ ᱡᱟᱦᱟᱸ ᱵᱟᱦᱟ ᱯᱚᱨᱚᱵᱽ ᱤᱫᱤ ᱠᱟᱛᱮ ᱡᱟᱦᱟᱸ ᱟᱠᱚᱣᱟᱜ ᱢᱚᱛᱟᱢᱚᱛ, ᱚᱱᱟ ᱠᱚᱵᱚᱱ ᱵᱟᱰᱟᱭ ᱧᱟᱢ ᱠᱮᱫᱟ᱾ ᱢᱟ ᱮᱱᱠᱷᱟᱱ ᱛᱮᱱᱟᱜ ᱵᱷᱤᱰᱤᱭᱳ ᱱᱚᱸᱰᱮ ᱜᱮ ᱢᱩᱪᱟᱹᱫᱚᱜ ᱠᱟᱱᱟ᱾ ᱟᱨᱚ ᱛᱟᱭᱚᱢ ᱫᱟᱨᱟᱢ ᱵᱚᱱ ᱜᱟᱞᱢᱟᱨᱟᱣᱟ᱾